ᱵᱤᱡᱮᱯᱤ ᱥᱚᱨᱠᱟᱨ ᱦᱟᱭ ᱦᱟᱭ᱾ ᱦᱟᱭ ᱦᱟᱭ ᱦᱟᱭ᱾ ᱫᱷᱟᱱᱮ ᱴᱩᱰᱩ ᱦᱟᱭ ᱦᱟᱭ᱾ ᱫᱷᱟᱱᱮ ᱴᱩᱰᱩ ᱦᱟᱭ ᱦᱟᱭ᱾ ᱫᱷᱟᱱᱮ ᱴᱩᱰᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱫᱷᱟᱱᱮ ᱴᱩᱰᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱚᱞᱮ ᱱᱟᱭᱮᱠ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱚᱞᱮ ᱱᱟᱭᱮᱠ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱱᱚᱵᱚ ᱢᱟᱹᱡᱷᱤ ᱢᱩᱨᱫᱟᱵᱟᱫ᱾ ᱢᱩᱨᱫᱟᱵᱟᱫ᱾ ᱨᱩᱝᱴᱟ ᱠᱳᱢᱯᱟᱱᱤ ᱵᱤᱨᱳᱫᱷ ᱨᱮ ᱨᱟᱸᱜᱟᱣ ᱨᱮᱞᱤ ᱦᱚᱞᱟᱱᱚᱜ ᱨᱟᱭᱨᱚᱝᱯᱩᱨ ᱵᱟᱡᱟᱨ ᱨᱮ ᱧᱮᱞ ᱧᱟᱢ ᱟᱠᱟᱱᱟ᱾ ᱚᱸᱰᱮ ᱥᱮᱴᱮᱨ ᱞᱮᱱ ᱦᱚᱲ ᱠᱚ ᱱᱚᱝᱠᱟ ᱱᱟᱨᱟ ᱠᱚ ᱮᱢ ᱟᱠᱟᱫᱼᱟ ᱡᱮ ᱨᱩᱝᱴᱟ ᱠᱳᱢᱯᱟᱱᱤ ᱜᱳ ᱵᱮᱠ ᱥᱟᱶ ᱥᱟᱶᱛᱮ ᱢᱚᱭᱩᱨᱵᱷᱚᱸᱡᱽ ᱮᱢᱯᱤ ᱱᱚᱵᱚ ᱢᱟᱹᱡᱷᱤ ᱜᱳ ᱵᱮᱠ, ᱚᱱᱟ ᱥᱟᱶᱛᱮ ᱨᱟᱭᱨᱚᱝᱯᱩᱨ ᱮᱢᱮᱞᱮ ᱡᱚᱞᱮᱱ ᱱᱟᱭᱚᱠ ᱜᱳ ᱵᱮᱠ, ᱟᱭᱟᱨ ᱵᱤᱰᱤᱳ ᱫᱷᱟᱹᱱᱟᱹᱭ ᱴᱩᱰᱩ ᱜᱳ ᱵᱮᱠ ᱥᱟᱶᱛᱮ ᱨᱩᱝᱴᱟ ᱨᱤᱱ ᱜᱩᱱᱰᱟ ᱜᱳ ᱵᱮᱠ ᱢᱩᱨᱫᱟᱵᱟᱫ, ᱨᱩᱝᱴᱟ ᱨᱤᱱ ᱜᱩᱱᱰᱟ ᱢᱩᱨᱫᱟᱵᱟᱫ ᱥᱟᱶ ᱥᱟᱶᱛᱮ ᱵᱤᱰᱤᱳ ᱨᱤᱱ ᱜᱩᱱᱰᱟ ᱢᱩᱨᱫᱟᱵᱟᱫ ᱱᱚᱝᱠᱟ ᱱᱟᱨᱟ ᱮᱢ ᱠᱟᱛᱮᱫ ᱨᱟᱭᱨᱚᱝᱯᱩᱨ ᱥᱚᱵ ᱠᱚᱞᱮᱠᱴᱚᱨ ᱚᱯᱷᱤᱥ ᱠᱚ ᱠᱚᱢᱯᱟᱣ ᱞᱮᱫᱼᱟ᱾ ᱡᱚᱛᱚ ᱦᱚᱲ ᱜᱮᱯᱮ ᱵᱟᱲᱟᱭᱟ, ᱨᱟᱭᱨᱚᱝᱯᱩᱨ ᱥᱚᱵ ᱰᱤᱵᱷᱤᱡᱚᱱ ᱨᱮᱱᱟᱜ ᱠᱟᱱᱴᱟᱵᱚᱲᱤ, ᱟᱱᱫᱚᱯᱩᱨ, ᱤᱪᱟᱹᱜ ᱜᱷᱩᱴᱩ ᱱᱚᱣᱟ ᱠᱚ ᱴᱚᱞᱟ ᱤᱫᱤ ᱠᱟᱛᱮᱫ ᱨᱩᱝᱴᱟ ᱠᱳᱢᱯᱟᱱᱤ ᱵᱟᱹᱭᱥᱟᱹᱣ ᱞᱟᱹᱜᱤᱫ ᱥᱚᱨᱠᱟᱨ ᱯᱟᱥᱴᱟ ᱠᱷᱚᱱ ᱪᱟᱹᱞᱩ ᱟᱠᱟᱱᱟ ᱯᱨᱚᱭᱟᱥ᱾ ᱠᱤᱪᱷᱤ ᱫᱤᱱ ᱞᱟᱦᱟ ᱨᱮᱜᱮ ᱠᱚᱱᱴᱟᱵᱚᱬᱤ ᱟᱹᱛᱩ ᱥᱠᱩᱞ ᱯᱩᱲᱤᱭᱟᱹ ᱨᱮ ᱜᱨᱟᱢᱚ ᱥᱚᱵᱷᱟ ᱦᱩᱭᱩᱜ ᱠᱟᱱ ᱛᱟᱦᱮᱸᱫ ᱟᱨ ᱚᱱᱟ ᱜᱨᱟᱢᱚ ᱥᱚᱵᱷᱟ ᱨᱮ ᱡᱮᱱᱮ ᱛᱮᱱᱮ ᱠᱟᱛᱮᱫ ᱯᱟᱥ ᱞᱟᱹᱜᱤᱫ ᱯᱨᱚᱥᱟᱥᱚᱱ ᱯᱟᱥᱴᱟ ᱠᱷᱚᱱ ᱠᱚ ᱪᱷᱩᱴᱟᱹᱣ ᱞᱮᱱᱟ ᱟᱨ ᱚᱱᱟ ᱯᱨᱚᱭᱟᱥ ᱛᱟᱠᱚ ᱵᱟᱝ ᱠᱚ ᱯᱩᱨᱩᱱ ᱦᱚᱪᱚᱣᱟᱫᱼᱟ ᱚᱱᱟ ᱴᱚᱴᱷᱟ ᱨᱤᱱ ᱟᱹᱛᱩ ᱦᱚᱲ ᱠᱚ᱾ ᱡᱮᱛᱮ ᱵᱮᱲᱮ ᱚᱸᱰᱮ ᱯᱨᱚᱥᱟᱥᱚᱱ ᱠᱚ ᱧᱮᱞ ᱠᱮᱜᱼᱟ ᱡᱮ ᱵᱤᱨᱳᱫᱷᱤ ᱜᱮ ᱡᱟᱹᱥᱛᱤ ᱢᱮᱱᱟᱜ ᱠᱚᱣᱟ, ᱥᱚᱢᱚᱨᱛᱷᱚᱠ ᱠᱚ ᱠᱚᱢ ᱜᱮᱭᱟ ᱠᱚ, ᱚᱱᱟ ᱠᱷᱟᱹᱛᱤᱨ ᱛᱮ ᱚᱱᱟ ᱜᱨᱟᱢᱚ ᱥᱚᱵᱷᱟ ᱠᱟᱛᱷᱟ ᱚᱸᱰᱮ ᱠᱷᱚᱱ ᱩᱠᱩ ᱠᱟᱛᱮᱫ ᱠᱚ ᱧᱤᱨ ᱞᱟᱹᱜᱤᱫ ᱠᱚ ᱪᱮᱥᱴᱟ ᱞᱮᱜᱼᱟ᱾ ᱟᱹᱰᱤ ᱥᱚᱢᱚᱭ ᱚᱸᱰᱮ ᱠᱚ ᱟᱠᱚᱴ ᱫᱚᱦᱚ ᱞᱮᱫ ᱠᱚᱣᱟ, ᱢᱮᱱᱠᱷᱟᱱ ᱥᱤᱸᱜᱟᱹᱲ ᱵᱮᱲᱟ ᱫᱚ ᱚᱱᱟ ᱠᱟᱛᱷᱟ ᱥᱟᱵ ᱠᱟᱛᱮᱫ ᱵᱤᱰᱤᱳ ᱨᱟᱭᱨᱚᱝᱯᱩᱨ ᱵᱞᱚᱠ ᱛᱮ ᱦᱮᱡ ᱞᱮᱱᱟ᱾ ᱟᱡ ᱯᱟᱹᱪᱷᱞᱟᱹ ᱯᱟᱹᱪᱷᱞᱟᱹ ᱛᱮᱜᱮ ᱟᱹᱛᱩ ᱦᱚᱲ ᱨᱟᱭᱨᱚᱝᱯᱩᱨ ᱵᱞᱚᱠ ᱚᱯᱷᱤᱥ ᱠᱚ ᱦᱮᱡ ᱞᱮᱱᱟ ᱟᱨ ᱚᱸᱰᱮ ᱜᱨᱟᱢᱚ ᱥᱚᱵᱷᱟ ᱨᱮᱭᱟᱜ ᱯᱷᱚᱲᱟᱯᱷᱚᱲᱚ ᱧᱮᱞ ᱞᱟᱹᱜᱤᱫ ᱟᱹᱛᱩ ᱦᱚᱲ ᱠᱚ ᱡᱩᱨ ᱞᱮᱜᱼᱟ᱾ ᱡᱮᱛᱮ ᱵᱮᱲᱮ ᱟᱹᱛᱩ ᱦᱚᱲ ᱠᱚ ᱡᱩᱨ ᱠᱮᱜᱼᱟ, ᱤᱱᱟᱹ ᱛᱟᱭᱚᱢ ᱯᱩᱞᱤᱥ ᱞᱟᱴᱷᱤ ᱪᱟᱨᱡᱽ ᱮ ᱮᱦᱚᱵ ᱞᱮᱜᱼᱟ᱾ ᱚᱱᱟ ᱥᱟᱶ ᱥᱟᱶᱛᱮ ᱞᱟᱴᱷᱤ ᱪᱟᱨᱡᱽ ᱵᱮᱲᱟ ᱨᱮ ᱟᱭᱢᱟ ᱜᱟᱱ ᱦᱚᱲ ᱠᱚ ᱜᱷᱟᱹᱞ ᱞᱮᱱᱟ, ᱥᱟᱶ ᱥᱟᱶᱛᱮ ᱴᱨᱟᱭᱤᱵᱽ ᱴᱤᱵᱷᱤ ᱨᱤᱯᱳᱨᱴᱚᱨ ᱵᱟᱹᱨᱤᱭᱟᱹᱲ ᱦᱮᱢᱵᱨᱚᱢ ᱦᱚᱸᱭ ᱟᱜᱷᱟᱛ ᱞᱮᱱᱟ᱾ ᱱᱚᱝᱠᱟᱱ ᱪᱤᱛᱟᱹᱨ ᱯᱮ ᱧᱮᱞ ᱞᱮᱫ ᱛᱟᱦᱮᱸᱫ᱾ ᱚᱱᱟ ᱠᱚ ᱵᱤᱨᱳᱫᱷ ᱨᱮ ᱦᱚᱞᱟᱱᱚᱜ ᱢᱤᱫ ᱨᱟᱸᱜᱟᱣ ᱨᱮᱞᱤ ᱧᱮᱞ ᱧᱟᱢ ᱞᱮᱱ ᱛᱟᱦᱮᱸᱫ, ᱡᱟᱦᱟᱸ ᱫᱚ ᱰᱟᱸᱰᱵᱩᱥ ᱟᱹᱛᱩ ᱜᱚᱨᱟᱢ ᱠᱷᱚᱱ ᱮᱛᱚᱦᱚᱵ ᱞᱮᱱᱟ᱾ ᱢᱤᱪᱷᱤᱞ ᱮᱦᱚᱵ ᱢᱟᱲᱟᱝ ᱨᱮ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱮ ᱵᱟᱦᱟ ᱛᱷᱩᱯᱱᱟᱹ ᱟᱨ ᱫᱷᱩᱯ ᱫᱤᱯ ᱡᱩᱞ ᱛᱟᱭᱚᱢ ᱚᱸᱰᱮ ᱠᱷᱚᱱ ᱢᱤᱪᱷᱤᱞ ᱮᱦᱚᱵ ᱛᱟᱦᱮᱸᱫ, ᱡᱟᱦᱟᱸ ᱫᱚ ᱥᱚᱵ ᱠᱚᱞᱮᱠᱴᱚᱨ ᱚᱯᱷᱤᱥ ᱛᱮ ᱥᱮᱴᱮᱨ ᱞᱮᱱ ᱛᱟᱦᱮᱸᱫ᱾ ᱟᱨ ᱚᱱᱟ ᱢᱤᱪᱷᱤᱞ ᱨᱮ ᱦᱟᱡᱟᱨ ᱦᱟᱡᱟᱨ ᱦᱚᱲ ᱥᱮᱴᱮᱨ ᱠᱟᱛᱮᱫ ᱨᱩᱝᱴᱟ ᱠᱳᱢᱯᱟᱱᱤ ᱜᱳ ᱵᱮᱠ ᱥᱟᱶ ᱥᱟᱶᱛᱮ ᱢᱚᱭᱩᱨᱵᱷᱚᱸᱡᱽ ᱮᱢᱯᱤ ᱱᱚᱵᱚ ᱢᱟᱹᱡᱷᱤ ᱜᱳ ᱵᱮᱠ ᱢᱩᱨᱫᱟᱵᱟᱫ ᱮᱢᱟᱱ ᱠᱚ ᱥᱟᱶᱛᱮ ᱨᱟᱭᱨᱚᱝᱯᱩᱨ ᱮᱢᱮᱞᱮ ᱡᱚᱞᱮᱱ ᱱᱟᱭᱮᱠ ᱢᱩᱨᱫᱟᱵᱟᱫ, ᱵᱤᱰᱤᱳ ᱟᱭᱟᱨ ᱵᱤᱰᱤᱳ ᱫᱷᱟᱹᱱᱟᱹᱭ ᱴᱩᱰᱩ ᱢᱩᱨᱫᱟᱵᱟᱫ ᱮᱢᱟᱱ ᱠᱚ ᱱᱟᱨᱟ ᱟᱸᱡᱚᱢ ᱞᱮᱱᱟ᱾ ᱨᱟᱭᱨᱚᱝᱯᱩᱨ ᱥᱚᱵ ᱠᱚᱞᱮᱠᱴᱚᱨ ᱚᱯᱷᱤᱥ ᱥᱮᱴᱮᱨ ᱠᱟᱛᱮᱫ ᱚᱸᱰᱮ ᱢᱚᱭᱩᱨᱵᱷᱚᱸᱡᱽ ᱮᱢᱯᱤ ᱱᱚᱵᱚᱪᱚᱨᱚᱬ ᱢᱟᱹᱡᱷᱤ, ᱨᱟᱭᱨᱚᱝᱯᱩᱨ ᱮᱢᱮᱞᱮ ᱡᱚᱞᱮᱱ ᱱᱟᱭᱮᱠ, ᱟᱭᱟᱨ ᱵᱤᱰᱤᱳ ᱫᱷᱟᱹᱱᱟᱹᱭ ᱴᱩᱰᱩ ᱮᱢᱟᱱ ᱠᱚᱣᱟᱜ ᱯᱩᱛᱞᱟᱹ ᱠᱚ ᱫᱚᱦᱚᱱ ᱞᱮᱫᱼᱟ, ᱱᱚᱝᱠᱟ ᱪᱤᱛᱟᱹᱨ ᱧᱮᱞ ᱧᱟᱢ ᱞᱮᱱᱟ᱾ ᱚᱱᱟ ᱛᱟᱭᱚᱢ ᱨᱟᱭᱨᱚᱝᱯᱩᱨ ᱥᱚᱵ ᱠᱚᱞᱮᱠᱴᱚᱨ ᱦᱚᱛᱮᱛᱮ ᱢᱚᱦᱟᱢᱚᱦᱤᱢ ᱨᱟᱥᱴᱨᱚᱯᱚᱛᱤ ᱴᱷᱮᱱ ᱢᱤᱫ ᱢᱮᱢᱳᱨᱟᱱᱰᱟᱢ ᱠᱚ ᱮᱢ ᱞᱮᱫᱼᱟ, ᱡᱟᱦᱟᱸ ᱨᱮᱫᱚ ᱟᱜᱟᱢ ᱫᱤᱱ ᱨᱮ ᱱᱚᱣᱟ ᱴᱚᱴᱷᱟ ᱨᱮ ᱨᱩᱝᱴᱟᱹ ᱠᱳᱢᱯᱟᱱᱤ ᱪᱮ ᱟᱨ ᱮᱴᱟᱜ ᱠᱳᱢᱯᱟᱱᱤ ᱟᱞᱚᱭ ᱵᱟᱹᱭᱥᱟᱹᱣ ᱢᱟ ᱢᱮᱱᱛᱮ ᱟᱠᱚᱣᱟᱜ ᱠᱟᱛᱷᱟ ᱨᱮ ᱵᱟᱰᱟᱭ ᱞᱮᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱧᱚᱜ ᱞᱮᱜᱮ᱾ ᱛᱮᱦᱮᱧ ᱱᱚᱣᱟ ᱨᱟᱸᱜᱟᱣ ᱨᱮᱞᱤ ᱫᱚ ᱛᱟᱦᱮᱸ ᱠᱟᱱᱟ ᱟᱵᱚ ᱱᱚᱣᱟ ᱨᱩᱝᱴᱟ ᱠᱳᱢᱯᱟᱱᱤ ᱵᱤᱨᱳᱫᱷ ᱨᱮ᱾ ᱛᱮᱦᱮᱧ ᱨᱩᱝᱴᱟ ᱠᱳᱢᱯᱟᱱᱤ ᱡᱟᱦᱟᱸ ᱚᱱᱮ ᱡᱮ ᱪᱟᱞᱟᱣᱮᱱ ᱠᱚᱱᱴᱟᱢᱚᱬᱤ ᱨᱮ ᱚᱠᱟ ᱟᱵᱚᱨᱮᱱ ᱟᱹᱫᱤᱵᱟᱹᱥᱤ ᱦᱚᱲ ᱠᱚ ᱫᱟᱞ ᱛᱚᱞ ᱞᱮᱫ ᱠᱚᱣᱟ, ᱨᱤᱯᱳᱨᱴᱟᱨ ᱠᱚ ᱫᱟᱞ ᱢᱟᱭᱟᱢ ᱞᱮᱫ ᱠᱚᱣᱟ, ᱟᱵᱚᱨᱮᱱ ᱟᱭᱳ ᱠᱚᱠᱚ ᱫᱟᱞ ᱜᱚᱴᱟ ᱠᱚ ᱥᱚᱵᱚᱜ ᱞᱮᱫ ᱠᱚᱣᱟ, ᱞᱟᱡ ᱠᱚ ᱮᱢᱟᱱ ᱠᱚᱨᱮ ᱚᱡᱟᱜᱟ ᱡᱟᱭᱜᱟ ᱠᱚᱨᱮ ᱠᱚ ᱥᱚᱵᱚᱜ ᱞᱮᱫ ᱠᱚᱣᱟ, ᱫᱟᱞ ᱞᱮᱫ ᱠᱚᱣᱟ ᱠᱚ, ᱫᱟᱞ ᱯᱩᱴᱩᱨ ᱪᱟᱵᱟ ᱞᱮᱫ ᱠᱚᱣᱟ ᱠᱚ᱾ ᱚᱱᱟ ᱨᱮᱱᱟᱜ ᱛᱮᱦᱮᱧ ᱱᱩᱠᱩ ᱛᱤᱱᱟᱹᱜ ᱜᱟᱱ ᱡᱟᱦᱟᱸ ᱱᱚᱰᱮᱱ ᱠᱚ ᱱᱮᱛᱟ, ᱢᱮᱱ ᱞᱮᱠᱷᱟᱱ ᱫᱚ ᱱᱚᱰᱮᱱᱤᱡ ᱮᱢᱯᱤ ᱟᱨ ᱱᱚᱰᱮᱱᱤᱡ ᱮᱢᱮᱞᱮ ᱟᱨ ᱱᱚᱰᱮᱱᱤᱡ ᱵᱤᱰᱤᱳ ᱡᱟᱦᱟᱸ ᱵᱚᱱ ᱢᱮᱱᱮᱫ, ᱩᱱᱠᱩᱣᱟᱜ ᱵᱤᱨᱳᱫᱷ ᱨᱮ ᱛᱮᱦᱮᱧ ᱟᱵᱚᱣᱟᱜ ᱱᱚᱣᱟ ᱨᱟᱸᱜᱟᱣ ᱨᱮᱞᱤ᱾ ᱮᱵᱚᱝ ᱩᱱᱤ ᱨᱩᱝᱴᱟ ᱠᱳᱢᱯᱟᱱᱤ ᱵᱤᱨᱳᱫᱷ ᱨᱮᱜᱮ ᱟᱵᱚ ᱛᱮᱦᱮᱧ ᱱᱚᱣᱟ ᱨᱟᱸᱜᱟᱣ ᱨᱮᱞᱤ ᱵᱚᱱ ᱦᱮᱡ ᱟᱠᱟᱱᱟ᱾ ᱡᱮᱢᱚᱱ ᱨᱩᱝᱴᱟ ᱠᱳᱢᱯᱟᱱᱤ ᱟᱹᱰᱤ ᱛᱩᱨᱟᱱᱛ ᱱᱚᱰᱮ ᱠᱷᱚᱱ ᱧᱤᱨ ᱢᱮ, ᱟᱨ ᱵᱟᱝᱠᱷᱟᱱ ᱟᱜᱟᱢ ᱫᱤᱱ ᱨᱮ ᱱᱚᱰᱮ ᱱᱚᱰᱮᱱᱟᱜ ᱚᱵᱚᱥᱛᱷᱟ ᱚᱠᱟ ᱞᱮᱠᱟ ᱦᱩᱭᱩᱜᱼᱟ, ᱚᱱᱟ ᱫᱚ ᱵᱟᱝ ᱞᱟᱹᱭᱚᱜᱚᱜ ᱠᱟᱱᱟ᱾ ᱢᱮᱱᱠᱷᱟᱱ ᱛᱮᱦᱮᱧ ᱟᱞᱮ ᱞᱮ ᱪᱮᱛᱟᱵᱚᱱᱤᱭᱮᱫ ᱢᱮᱭᱟ, ᱛᱮᱦᱮᱧ ᱱᱩᱱᱟᱹᱜ ᱥᱟᱸᱜᱮ ᱟᱹᱫᱤᱵᱟᱹᱥᱤ ᱱᱚᱣᱟ ᱩᱯᱚᱡᱤᱞᱞᱟᱯᱟᱲᱟ ᱠᱟᱨᱡᱟᱞᱚᱭ ᱵᱟᱢᱚᱱ ᱜᱷᱟᱹᱴᱤ ᱥᱟᱢᱱᱟ ᱨᱮ ᱛᱮᱦᱮᱧ ᱱᱚᱣᱟ ᱞᱮ ᱢᱮᱱᱮᱜᱼᱟ, ᱟᱢ ᱫᱚ ᱟᱹᱰᱤ ᱞᱚᱜᱚᱱ ᱱᱚᱰᱮ ᱠᱷᱚᱱ ᱛᱩᱨᱟᱹᱱᱛ, ᱮᱵᱚᱝ ᱱᱩᱠᱩ ᱱᱮᱛᱟ ᱢᱚᱱᱛᱨᱤ ᱠᱚᱧ ᱢᱮᱛᱟ ᱠᱚ ᱠᱟᱱᱟ, ᱪᱮᱛᱟᱵᱚᱱᱤᱧ ᱮᱢᱟ ᱠᱚ ᱠᱟᱱᱟ, ᱟᱯᱮ ᱛᱩᱨᱟᱹᱱᱛ ᱱᱩᱭ ᱨᱩᱝᱴᱟ ᱠᱳᱢᱯᱟᱱᱤ ᱱᱚᱰᱮ ᱠᱷᱚᱱ ᱫᱚ ᱟᱹᱰᱤ ᱞᱚᱜᱚᱱ ᱞᱟᱜᱟᱭ ᱯᱮ, ᱮᱵᱚᱝ ᱱᱩᱠᱩ ᱟᱹᱫᱤᱵᱟᱹᱥᱤ ᱱᱚᱰᱮ ᱠᱷᱚᱱ ᱫᱚ ᱵᱤᱥᱛᱷᱟᱯᱤᱛ ᱟᱞᱚᱯᱮ ᱵᱤᱥᱛᱷᱟᱯᱤᱛ ᱠᱚᱣᱟ, ᱟᱨ ᱵᱟᱝᱠᱷᱟᱱ ᱫᱚ ᱱᱚᱰᱮ ᱵᱷᱚᱭᱚᱝᱠᱚᱨ ᱟᱱᱫᱳᱞᱚᱱ ᱦᱩᱭᱩᱜᱼᱟ, ᱚᱱᱟ ᱥᱟᱶᱛᱮ ᱵᱷᱚᱭᱚᱝᱠᱚᱨ ᱞᱟᱹᱲᱦᱟᱹᱭ ᱦᱩᱭᱩᱜᱼᱟ᱾ ᱛᱚ ᱜᱚᱢᱠᱮ, ᱱᱚᱜᱼᱚᱭ ᱪᱤᱛᱟᱹᱨ ᱵᱚᱱ ᱧᱮᱞᱮᱫ ᱛᱟᱦᱮᱸ ᱟᱵᱚ ᱥᱟᱱᱛᱟᱲ ᱜᱮ ᱵᱤᱰᱤᱳ ᱢᱮᱱᱫᱚ ᱫᱷᱟᱹᱱᱟᱹᱭ ᱴᱩᱰᱩ, ᱛᱮᱦᱮᱧ ᱟᱵᱚ ᱟᱹᱫᱤᱵᱟᱹᱥᱤ ᱠᱚ ᱪᱮᱛᱟᱱ ᱨᱮ ᱱᱚᱜᱼᱚ ᱱᱚᱝᱠᱟᱱᱟᱜ ᱞᱟᱹᱴᱟᱹᱭ ᱜᱷᱟᱹᱲᱟᱹᱭ ᱢᱤᱫᱴᱟᱝ ᱚᱥᱟᱱᱛᱤ ᱥᱨᱤᱥᱴᱤ ᱠᱟᱱᱟ, ᱪᱮᱫ ᱵᱤᱱ ᱢᱮᱛᱟᱭᱟ? ᱱᱩᱭ ᱫᱷᱟᱹᱱᱟᱹᱭ ᱴᱩᱰᱩ, ᱱᱚᱣᱟᱧ ᱢᱮᱛᱟᱭᱟ, ᱵᱤᱰᱤᱳ ᱫᱷᱟᱹᱱᱟᱹᱭ ᱴᱩᱰᱩ, ᱛᱮᱦᱮᱧ ᱟᱹᱫᱤᱵᱟᱹᱥᱤ ᱨᱮᱢ ᱡᱟᱱᱟᱢ ᱟᱠᱟᱱᱟ, ᱟᱢ ᱫᱚ ᱛᱮᱦᱮᱧ ᱪᱟᱹᱠᱨᱤ ᱟᱠᱟᱱᱟ ᱢᱮᱱᱛᱮ ᱫᱚ ᱟᱞᱚᱢ ᱵᱷᱟᱹᱵᱤᱭᱟ᱾ ᱛᱮᱦᱮᱧ ᱫᱤᱠᱩ ᱵᱚᱸᱜᱟ ᱱᱟᱦᱟᱜ ᱪᱟᱯᱟᱲ ᱟᱠᱟᱫ ᱢᱮᱭᱟ᱾ ᱟᱜᱟᱢ ᱫᱤᱱ ᱨᱮ ᱟᱢ ᱫᱚ ᱩᱱᱤ ᱫᱤᱠᱩ ᱵᱚᱸᱜᱟ ᱫᱚ ᱱᱟᱦᱟᱜ ᱵᱟᱹᱭ ᱵᱟᱹᱭ ᱛᱮ ᱦᱟᱹᱥᱩᱲᱚᱜ ᱛᱟᱢᱟᱭ, ᱟᱨᱮᱢ ᱦᱤᱡᱩᱜᱼᱟ ᱱᱚᱣᱟ ᱥᱟᱱᱛᱟᱲ ᱥᱚᱢᱟᱡᱽ ᱛᱮ᱾ ᱚᱠᱟ ᱦᱤᱞᱳᱜ ᱥᱟᱱᱛᱟᱲ ᱥᱚᱢᱟᱡᱽ ᱛᱮᱢ ᱦᱤᱡᱩᱜᱼᱟ, ᱤᱱᱟᱹ ᱦᱤᱞᱳᱜ ᱫᱚ ᱱᱟᱦᱟᱜ ᱱᱩᱠᱩ ᱢᱟᱹᱡᱷᱤ ᱢᱟᱯᱟᱧᱡᱤ ᱟᱨ ᱱᱩᱠᱩ ᱟᱹᱫᱤᱵᱟᱹᱥᱤ ᱜᱮ ᱟᱢᱟᱜ ᱠᱚ ᱵᱤᱪᱟᱹᱨᱟ, ᱱᱩᱠᱩ ᱟᱹᱫᱤᱵᱟᱹᱥᱤ ᱥᱟᱱᱛᱟᱲ ᱜᱮ ᱟᱢᱟᱜ ᱠᱚ ᱵᱤᱪᱟᱹᱨᱟ᱾ ᱟᱨ ᱤᱱ ᱦᱤᱞᱳᱜ ᱫᱚ ᱟᱢ ᱚᱠᱟ ᱞᱮᱠᱟᱱ, ᱢᱟᱱᱮ, ᱫᱚᱱᱰᱚ ᱠᱚ ᱮᱢᱟᱢᱟ, ᱚᱠᱟ ᱞᱮᱠᱟᱱᱟᱜ ᱥᱟᱡᱟ ᱠᱚ ᱮᱢᱟᱢᱟ, ᱚᱱᱟ ᱫᱚ ᱩᱱ ᱵᱷᱳᱨᱮᱢ ᱩᱭᱦᱟᱹᱨᱟ᱾ ᱮᱵᱚᱝ ᱟᱢᱨᱮᱱ, ᱟᱢ ᱢᱟᱠᱚ ᱮᱢᱟᱢᱟ ᱥᱟᱡᱟ, ᱚᱱᱟ ᱥᱟᱶᱛᱮ ᱟᱢᱨᱮᱱ ᱜᱟᱬᱟ ᱠᱚ, ᱯᱚᱨᱚᱵᱚᱨᱛᱤ ᱥᱚᱢᱚᱭ ᱨᱮᱱ ᱟᱢᱨᱮᱱ ᱜᱟᱬᱟ ᱠᱚ ᱜᱟᱬᱟ ᱯᱚᱥᱛᱟᱣ ᱟᱠᱟ ᱠᱚ ᱛᱟᱦᱮᱱᱟ ᱟᱨ, ᱢᱟᱱᱮ, ᱩᱭᱦᱟᱹᱨ ᱟᱠᱟ ᱠᱚ ᱛᱟᱦᱮᱱᱟ, ᱛᱮᱦᱮᱧ ᱟᱹᱫᱤᱵᱟᱹᱥᱤ ᱥᱟᱞᱟᱜ ᱵᱤᱨᱳᱫᱷ ᱞᱮᱱᱠᱷᱟᱱ ᱚᱠᱟ ᱞᱮᱠᱟ ᱦᱩᱭᱩᱜᱼᱟ ᱢᱮᱱᱛᱮ᱾ ᱵᱤᱡᱮᱯᱤ ᱥᱚᱨᱠᱟᱨ ᱦᱟᱭ ᱦᱟᱭ! ᱦᱟᱭ ᱦᱟᱭ ᱦᱟᱭ! ᱫᱷᱟᱹᱱᱟᱹᱭ ᱴᱩᱰᱩ ᱦᱟᱭ ᱦᱟᱭ! ᱫᱷᱟᱹᱱᱟᱹᱭ ᱴᱩᱰᱩ ᱦᱟᱭ ᱦᱟᱭ! ଆଦିବାସୀମାନଙ୍କ ଜମି ଉପରେ ଅତ୍ୟାଚାର ବନ୍ଦ କର। ଆଦିବାସୀମାନଙ୍କ ଜମି ଉପରେ ଅତ୍ୟାଚାର ବନ୍ଦ କର। ଆଦିବାସୀମାନଙ୍କ ରିପୋର୍ଟର ଉପରେ ଅତ୍ୟାଚାର ବନ୍ଦ କର। ରୁଙ୍ଗଟା ଗୁଣ୍ଡା ହାୟ ହାୟ! ରୁଙ୍ଗଟା ଗୁଣ୍ଡା ହାୟ ହାୟ! ରୁଙ୍ଗଟା ଗୁଣ୍ଡା ହାୟ ହାୟ! ଆଦିବାସୀମାନଙ୍କ ରିପୋର୍ଟର ଉପରେ ଅତ୍ୟାଚାର ବନ୍ଦ କର। ଆଦିବାସୀମାନଙ୍କ ରିପୋର୍ଟର ଉପରେ ଅତ୍ୟାଚାର ବନ୍ଦ କର। ଆଦିବାସୀମାନଙ୍କ ରିପୋର୍ଟର ଉପରେ ଅତ୍ୟାଚାର ବନ୍ଦ କର। ରୁଙ୍ଗଟା ଗୁଣ୍ଡା ସାବଧାନ! ଆରେ ରୁଙ୍ଗଟା ଗୁଣ୍ଡା ସାବଧାନ! ରୁଙ୍ଗଟା ଗୁଣ୍ଡା ସାବଧାନ! ସାମ୍ନା କସା ଲଢ଼େଇ ହେବ। ସାମ୍ନା କସା ଲଢ଼େଇ ହେବ। ସାମ୍ନା କସା ଲଢ଼େଇ ହେବ। ᱢᱩᱨᱫᱟᱵᱟᱫ᱾ ବିଡିଓ ଗୁଣ୍ଡା ମୁର୍ଦାବାଦ। ଆଦିବାସୀମାନଙ୍କ ଜମି ଉପରେ ଅତ୍ୟାଚାର ଚଳିବ ନାହିଁ। ଯଦି ଚଳିବ, ନିଆଁ ଲଢ଼ିବ। ଯଦି ଚଳିବ, ନିଆଁ ଲାଗିବ। ଯଦି ଚଳିବ, ନିଆଁ ଲାଗିବ। ଯଦି ଚଳିବ, ଲଢ଼େଇ ହେବ। ଯଦି ଚଳିବ, ଆଦିବାସୀ ଲଢ଼େଇ ହେବ। ଯଦି ଚଳିବ, ଆଦିବାସୀ ଲଢ଼େଇ ହେବ। ରୁଙ୍ଗଟା company go back. Rungta company go back. Go back, go back. Rungta ଗୁଣ୍ଡା ସାବଧାନ ରୁହ। ସାବଧାନ ରୁହ, ସାବଧାନ ରୁହ। ରୁଙ୍ଗଟା ଗୁଣ୍ଡା ସାବଧାନ ରୁହ। ସାବଧାନ ରୁହ, ସାବଧାନ ରୁହ।